ᱛᱚ ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱡᱩᱫᱤ ᱱᱟᱣᱟ ᱯᱮ ᱥᱮᱴᱮᱨ ᱠᱟᱱᱟ, ᱛᱟᱦᱚᱞᱮ ᱟᱯᱮ ᱠᱚ ᱟᱹᱰᱤ ᱟᱹᱰᱤ ᱥᱟᱨᱦᱟᱣ, ᱪᱮᱱᱮᱞ ᱯᱮ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱛᱚ ᱛᱮᱦᱮᱧᱟᱜ ᱴᱚᱯᱤᱠ ᱨᱮᱫᱚ ᱵᱚᱱ ᱜᱟᱞᱢᱟᱨᱟᱣᱟ ᱴᱮᱞᱤ ᱯᱨᱚᱢᱯᱴᱟᱨ ᱪᱮᱫ ᱠᱟᱱᱟ ᱟᱨ ᱪᱮᱫ ᱞᱮᱠᱟ ᱠᱟᱹᱢᱤᱭᱟ᱾ ᱛᱚ ᱞᱳᱜᱳ ᱨᱮᱯᱮ ᱧᱮᱞ ᱮᱫᱟ, ᱚᱱᱟ ᱫᱚ ᱦᱩᱭᱩᱜ ᱠᱟᱱᱟ ᱠᱮᱢᱮᱨᱟ ᱟᱨ ᱴᱮᱞᱤ ᱯᱨᱚᱢᱯᱴᱟᱨ ᱰᱤᱵᱷᱟᱭᱤᱥ, ᱟᱨ ᱚᱱᱟ ᱥᱟᱢᱟᱝ ᱨᱮ ᱠᱚᱭᱚᱜ ᱠᱟᱛᱮ ᱮᱝᱠᱟᱨ ᱠᱚ ᱞᱟᱹᱭᱟ᱾ ᱛᱚ ᱱᱚᱣᱟ ᱴᱮᱞᱤ ᱯᱨᱚᱢᱯᱴᱟᱨ ᱡᱟᱦᱟᱸ ᱫᱚᱭᱱᱤᱠ ᱵᱷᱟᱥᱠᱚᱨᱟᱜ ᱚᱱᱩᱡᱟᱭᱤ ᱠᱟᱱᱟ, न्यूज स्टूडियो बैठ के एंकर बोलते हैं, फिल्मी डायलॉग बोलने के लिए, नेता भाषण के लिए, बिजनेस और फिल्मी डायलॉग के लिए बोलते हैं। ᱡᱮᱢᱚᱱ ᱱᱤᱛᱚᱜ ᱮᱝᱠᱟᱨ ᱧᱮᱞ ᱯᱮ, ᱥᱟᱢᱟᱝ ᱨᱮ ᱮᱝᱠᱟᱨ ᱮ ᱫᱩᱲᱩᱵ ᱠᱟᱱᱟᱭ, ᱴᱮᱞᱤ ᱯᱨᱚᱢᱯᱴᱟᱨ ᱧᱮᱞ ᱯᱮ, ᱞᱟᱛᱟᱨ ᱨᱮ ᱢᱮᱱᱟᱜᱼᱟ, ᱜᱳᱞ ᱪᱤᱱᱦᱟᱹ ᱢᱮᱱᱟᱜᱼᱟ, ᱚᱱᱟ ᱴᱮᱞᱤ ᱯᱨᱚᱢᱯᱴᱟᱨ ᱢᱮᱱᱟᱜᱼᱟ, ᱚᱸᱰᱮᱱᱟᱜ ᱧᱮᱞ ᱧᱮᱞ ᱛᱮ ᱞᱟᱹᱭ ᱫᱟᱭ᱾ ᱵᱟᱠᱷᱟᱱ ᱢᱤᱫᱴᱟᱝ ᱮᱝᱠᱟᱨ ᱚᱱᱟ ᱥᱚᱡᱷᱮ ᱠᱚᱭᱚᱜ ᱠᱟᱛᱮ ᱛᱤᱱᱟᱹᱜ ᱜᱷᱟᱹᱲᱤᱡ ᱞᱟᱹᱭᱟᱭ? ᱱᱚᱜᱼᱚᱭ ᱡᱮᱢᱚᱱ ᱨᱤᱢᱳᱴ ᱢᱮᱱᱟᱜᱼᱟ, ᱨᱤᱢᱳᱴ ᱠᱚᱱᱴᱨᱳᱞ ᱫᱚ ᱦᱩᱭᱩᱜ ᱠᱟᱱᱟ ᱡᱮ ᱩᱱᱤ ᱛᱤᱱᱟᱹᱜ ᱥᱯᱤᱰ ᱮ ᱞᱟᱹᱭ ᱫᱟᱲᱮᱭᱟᱜᱼᱟ, ᱛᱚ ᱚᱱᱟ ᱦᱤᱥᱟᱹᱵ ᱛᱮ ᱨᱤᱢᱳᱴ ᱮ ᱠᱚᱱᱴᱨᱳᱞᱟᱭ, ᱡᱟᱛᱮ ᱟᱭᱟᱜ ᱨᱚᱲ ᱨᱚᱲ ᱛᱮ ᱡᱮᱱᱚ ᱢᱤᱞᱟᱹᱣ ᱫᱟᱲᱮᱭᱟᱜ ᱢᱟ᱾ ᱱᱚᱣᱟ ᱦᱩᱭᱩᱜ ᱠᱟᱱᱟ ᱰᱤᱵᱷᱟᱭᱤᱥ, ᱞᱟᱛᱟᱨ ᱨᱮ ᱰᱤᱵᱷᱟᱭᱤᱥ ᱢᱮᱱᱟᱜᱼᱟ ᱟᱨ ᱪᱮᱛᱟᱱ ᱨᱮ ᱥᱠᱨᱤᱱ ᱢᱮᱱᱟᱜᱼᱟ᱾ ᱞᱟᱛᱟᱨ ᱠᱷᱚᱱ ᱪᱮᱛᱟᱱ ᱯᱷᱞᱮᱠᱥ, ᱚᱸᱰᱮ ᱠᱷᱚᱱ ᱡᱟᱦᱟᱸᱭ ᱱᱮᱛᱟ ᱠᱟᱱᱟ ᱠᱚ, ᱨᱟᱡᱽᱱᱤᱛᱤ ᱨᱮ, ᱩᱱᱠᱩ ᱧᱮᱞ ᱧᱮᱞ ᱛᱮᱠᱚ ᱞᱟᱹᱭᱟ᱾ ᱱᱚᱣᱟ ᱫᱚ 8 ᱤᱧᱪᱤ ᱨᱮ ᱰᱤᱵᱷᱟᱭᱤᱥ ᱠᱟᱱᱟ᱾ ᱚᱸᱰᱮ ᱰᱤᱵᱷᱟᱭᱤᱥ ᱯᱮ ᱧᱮᱞ ᱮᱫᱟ, ᱚᱱᱟ ᱢᱳᱵᱟᱭᱤᱞ ᱨᱮᱱᱟᱜ ᱯᱮᱰ ᱞᱮᱠᱟ ᱧᱮᱞᱚᱜ ᱠᱟᱱ, ᱟᱨ ᱪᱮᱛᱟᱱ ᱨᱮᱫᱚ ᱥᱠᱨᱤᱱ ᱠᱟᱱᱟ᱾ ᱛᱟᱨᱯᱚᱨ ᱨᱤᱢᱳᱴ ᱠᱚ ᱮᱢ ᱠᱟᱫᱟ, ᱨᱤᱢᱳᱴ ᱛᱮ ᱟᱢ ᱠᱚᱱᱴᱨᱳᱞ ᱫᱟᱲᱮᱭᱟᱜ ᱟᱢ ᱟᱨᱠᱤ, ᱡᱮ ᱛᱤᱱᱟᱹᱜ ᱥᱯᱤᱰ ᱟᱢᱮᱢ ᱨᱚᱲ ᱫᱟᱲᱮᱭᱟᱜᱼᱟ, ᱛᱟᱨ ᱢᱚᱛᱚ ᱚᱱᱟ ᱠᱚᱱᱴᱨᱳᱞ ᱦᱩᱭᱩᱜᱼᱟ ᱟᱨᱠᱤ᱾ ᱡᱟᱦᱟᱸᱭ ᱮᱝᱠᱟᱨ ᱛᱟᱦᱮᱱᱟ ᱩᱱᱤ ᱴᱷᱮᱡ ᱦᱤᱡᱩᱜᱼᱟᱭ, ᱢᱟᱱᱮ ᱩᱱᱤ ᱴᱷᱮᱡ ᱛᱟᱦᱮᱱᱟ ᱨᱤᱢᱳᱴ ᱠᱚᱱᱴᱨᱳᱞ ᱫᱚ, ᱢᱟᱱᱮ ᱛᱤᱱᱟᱹᱜ ᱥᱯᱤᱰ ᱮ ᱞᱟᱹᱭ ᱫᱟᱲᱮᱭᱟᱜᱼᱟᱭ᱾ ᱟᱨ ᱱᱚᱣᱟ ᱞᱟᱛᱟᱨ ᱨᱮ ᱠᱮᱢᱮᱨᱟᱢᱮᱱ ᱛᱟᱦᱮᱱᱟ, ᱢᱟᱱᱮ ᱢᱤᱫᱴᱤᱡ ᱛᱮ ᱠᱮᱢᱮᱨᱟ ᱛᱮ ᱪᱟᱞᱟᱜᱼᱟ, ᱚᱱᱟ ᱠᱮᱢᱮᱨᱟ ᱞᱮᱠᱟᱱᱟᱜ ᱰᱤᱵᱷᱟᱭᱤᱥ ᱨᱮ ᱥᱠᱨᱤᱱ ᱛᱟᱦᱮᱱᱟ᱾ ᱡᱮᱢᱚᱱ ᱱᱮᱛᱟ ᱢᱮᱱᱟᱭ, ᱚᱱᱟ ᱴᱮᱞᱤ ᱯᱨᱚᱢᱯᱴᱟᱨ ᱯᱮ ᱧᱟᱢ ᱫᱟ, ᱵᱟᱨᱭᱟ ᱢᱮᱱᱟᱜᱼᱟ, ᱚᱸᱰᱮᱱᱟᱜ ᱧᱮᱞ ᱫᱟᱭ ᱟᱨ ᱢᱮᱱ ᱢᱮᱱ ᱴᱚᱯᱤᱠᱥ ᱚᱞ ᱢᱮᱱᱟᱜᱼᱟ ᱟᱨᱠᱤ, ᱚᱱᱟ ᱧᱮᱞ ᱫᱟᱭ ᱟᱨᱮ ᱞᱟᱹᱭ ᱫᱟᱭ᱾ ᱵᱟᱠᱷᱟᱡ ᱫᱚ ᱦᱤᱲᱤᱧᱟᱭ ᱛᱚ, ᱩᱱᱟᱹᱜ ᱜᱟᱱ 1 ᱜᱷᱚᱱᱴᱟ, 2 ᱜᱷᱚᱱᱴᱟ, ᱟᱫᱷᱟ ᱜᱷᱚᱱᱴᱟ ᱫᱷᱟᱹᱨᱤᱡ ᱠᱚ ᱵᱷᱟᱥᱚᱱ ᱠᱚ ᱮᱢᱟ ᱱᱮᱛᱟ, ᱛᱟᱦᱞᱮ ᱦᱤᱲᱤᱧᱟᱠᱚ ᱛᱚ᱾ ᱛᱚ ᱚᱱᱟ ᱠᱷᱟᱹᱛᱤᱨ ᱛᱮ ᱱᱚᱣᱟ ᱴᱮᱞᱤ ᱯᱨᱚᱢᱯᱴᱟᱨ ᱠᱚ ᱵᱮᱵᱚᱦᱟᱨᱟ ᱩᱱᱠᱩ ᱜᱮ᱾ ᱛᱚ ᱡᱮᱢᱚᱱ ᱱᱩᱭ ᱦᱩᱭᱩᱜ ᱠᱟᱱᱟ ᱟᱵᱚ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱱᱩᱭ ᱦᱚᱸ ᱚᱱᱟ ᱴᱮᱞᱤ ᱯᱨᱚᱢᱯᱴᱟᱨ ᱯᱮ ᱧᱮᱞ ᱛᱟᱭᱟ, ᱴᱮᱞᱤ ᱯᱨᱚᱢᱯᱴᱟᱨ ᱠᱚᱭᱚᱜ ᱠᱚᱭᱚᱜ ᱛᱮ ᱚᱱᱟ ᱨᱚᱲᱟ ᱟᱨᱠᱤ, ᱵᱟᱠᱷᱟᱡ ᱢᱟᱱᱮ ᱢᱮᱱ ᱢᱮᱱ ᱯᱚᱭᱮᱱᱴ ᱮ ᱦᱤᱲᱤᱧᱟ᱾ ᱱᱚᱜᱼᱚᱭ ᱡᱮᱢᱚᱱ ᱱᱚᱸᱰᱮ ᱦᱚᱸ ᱠᱚ ᱮᱢ ᱠᱟᱫᱟ ᱴᱮᱞᱤ ᱯᱨᱚᱢᱯᱴᱟᱨ, ᱧᱮᱞ ᱯᱮ, ᱱᱚᱸᱰᱮ ᱠᱚᱭᱚᱜ ᱠᱟᱛᱮ ᱟᱨ ᱨᱚᱲᱟᱭ, ᱵᱟᱠᱷᱟᱡ ᱫᱚ ᱚᱱᱟ ᱡᱟᱦᱟᱸ ᱢᱮᱱ ᱢᱮᱱ ᱡᱤᱱᱤᱥ ᱜᱮ ᱵᱟᱫᱚᱜᱼᱟ, ᱢᱟᱱᱮ ᱮᱴᱟᱜ ᱡᱤᱱᱤᱥ ᱢᱚᱪᱟ ᱠᱷᱚᱱ ᱩᱰᱩᱠ ᱥᱟᱰᱮ, ᱛᱚᱠᱷᱚᱱ ᱫᱚ ᱵᱷᱟᱥᱚᱱ ᱜᱚᱲᱵᱚᱲ ᱦᱩᱭᱩᱜᱼᱟ᱾ ᱱᱚᱸᱰᱮ ᱧᱮᱞ ᱯᱮ, ᱟᱹᱰᱤ ᱦᱚᱲ ᱢᱮᱱᱟᱜ ᱠᱚ, ᱚᱱᱟ ᱛᱟᱞᱟ ᱴᱮᱞᱤ ᱯᱨᱚᱢᱯᱴᱟᱨ ᱢᱮᱱᱟᱜᱼᱟ, ᱚᱱᱟ ᱢᱮᱱ ᱢᱮᱱ ᱡᱤᱱᱤᱥᱴᱟ ᱚᱞ ᱢᱮᱱᱟᱜ ᱛᱮ ᱚᱱᱟ ᱡᱤᱱᱤᱥ ᱧᱮᱞ ᱧᱮᱞ ᱛᱮ ᱟᱡ ᱞᱟᱹᱭ ᱫᱟᱲᱮᱭᱟᱜ ᱢᱟᱭ, ᱚᱱᱟ ᱮᱴᱟᱜ ᱦᱚᱲ ᱴᱷᱮᱱ ᱯᱳᱸᱪᱷᱟᱣ ᱫᱟᱲᱮᱭᱟᱜ ᱢᱟᱭ ᱟᱨᱠᱤ᱾ ᱚᱱᱟᱴᱟᱜ ᱪᱷᱚᱵᱤ ᱫᱤᱥᱟᱹᱭ ᱯᱮ, ᱱᱚᱣᱟ ᱫᱚ ᱦᱩᱭᱩᱜ ᱠᱟᱱᱟ ᱴᱮᱞᱤ ᱯᱨᱚᱢᱯᱴᱟᱨ ᱡᱚᱠᱷᱚᱱ ᱵᱚᱱᱫᱚ ᱞᱮᱱᱟ ᱛᱚᱠᱷᱚᱱ ᱢᱳᱫᱤ ᱵᱟᱭ ᱨᱚᱲ ᱫᱟᱲᱮᱭᱟᱜ ᱛᱟᱦᱮᱸ ᱱᱚᱣᱟᱴᱟᱜ᱾ ᱱᱚᱣᱟᱴᱟᱜ ᱫᱚ᱾ ᱛᱚᱠᱷᱚᱱ ᱚᱱᱟ ᱪᱷᱚᱵᱤ ᱵᱤᱥᱟᱞ ᱵᱷᱟᱭᱨᱟᱞ ᱞᱮᱱᱟ᱾ ᱛᱚ ᱱᱚᱜᱼᱚᱭ ᱴᱮᱞᱤᱯᱨᱚᱢᱯᱴᱟᱨ ᱧᱮᱞ ᱯᱮ, ᱱᱚᱣᱟ ᱫᱚ ᱦᱩᱭᱩᱜ ᱠᱟᱱᱟ ᱢᱳᱵᱟᱭᱤᱞ ᱨᱮ ᱥᱮᱴ ᱠᱟᱱᱟ, ᱞᱟᱛᱟᱨ ᱨᱮ ᱧᱮᱞ ᱯᱮ ᱢᱳᱵᱟᱭᱤᱞ ᱢᱮᱱᱟᱜᱼᱟ ᱪᱮᱛᱟᱱ ᱨᱮ, ᱟᱨ ᱴᱮᱞᱤᱯᱨᱚᱢᱯᱴᱟᱨ ᱢᱮᱱᱟᱜᱼᱟ᱾ ᱢᱟᱱᱮ ᱦᱩᱭᱩᱜ ᱠᱟᱱᱟ ᱟᱞᱟᱫᱟ ᱛᱮ ᱰᱤᱥᱯᱞᱮ ᱦᱟᱛᱟᱣ ᱨᱮᱦᱚᱸ ᱵᱟᱝ ᱨᱮᱦᱚᱸ ᱜᱟᱱᱚᱜᱼᱟ᱾ ᱟᱢ ᱱᱚᱰᱮ ᱴᱮᱞᱤᱯᱨᱚᱢᱯᱴᱟᱨ ᱦᱟᱛᱟᱣ ᱞᱮᱠᱷᱟᱱ ᱚᱸᱰᱮ ᱠᱷᱚᱱ ᱨᱚᱲ ᱫᱟᱲᱮᱭᱟᱜᱼᱟ᱾ ᱛᱚ ᱮᱨᱯᱚᱨ ᱦᱩᱭᱩᱜ ᱠᱟᱱᱟ ᱢᱤᱱᱤᱢᱟᱢ ᱴᱮᱞᱤᱯᱨᱚᱢᱯᱴᱟᱨ ᱯᱨᱟᱭᱤᱥ ᱛᱤᱱᱟᱹᱜ ᱜᱟᱱ ᱦᱩᱭ ᱫᱟᱲᱮᱭᱟᱜᱼᱟ᱾ ᱛᱚ ᱚᱱᱟ ᱧᱮᱞ ᱦᱩᱭᱩᱜ ᱠᱟᱱᱟ, ᱴᱮᱞᱤᱯᱨᱚᱢᱯᱴᱟᱨ ᱯᱨᱟᱭᱤᱥ ᱤᱧ ᱥᱟᱨᱪ ᱮᱫᱟ᱾ ᱛᱚ ᱱᱚᱰᱮ ᱟᱹᱰᱤ ᱩᱛᱟᱹᱨ ᱥᱟᱭᱤᱴ ᱦᱮᱡ ᱠᱟᱱᱟ, ᱤᱱᱰᱤᱭᱟ ᱢᱟᱨᱴ ᱦᱮᱡ ᱠᱟᱱᱟ, ᱮᱢᱟᱡᱚᱱ ᱨᱮᱭᱟᱜ ᱦᱮᱡ ᱠᱟᱱᱟ᱾ ᱛᱚ ᱚᱸᱰᱮ ᱠᱤᱪᱷᱩ ᱫᱟᱢ ᱜᱩᱜᱚᱞ ᱜᱮ ᱤᱭᱟᱹ ᱮᱢ ᱫᱟᱭ ᱟᱨᱠᱤ, ᱱᱚᱣᱟ ᱫᱟᱢ ᱦᱮᱡ ᱠᱟᱱᱟ᱾ ᱯᱷᱞᱤᱯᱠᱟᱨᱴ ᱨᱮᱦᱚᱸ ᱢᱮᱱᱟᱜᱼᱟ᱾ ᱢᱟᱱᱮ ᱡᱟᱦᱟᱸ ᱠᱚ ᱥᱟᱭᱤᱴ ᱨᱮ ᱪᱟᱞᱟᱣ ᱠᱟᱛᱮ ᱚᱱᱟ ᱡᱮᱢᱚᱱ ᱤᱪᱪᱷᱟᱹ ᱠᱷᱩᱥᱤ, ᱢᱟᱱᱮ ᱡᱟᱦᱟᱸ ᱛᱤᱱᱟᱹᱜ ᱫᱟᱢ ᱠᱤᱨᱤᱧ ᱨᱮᱭᱟᱜ ᱚᱱᱟ ᱯᱮ ᱠᱤᱨᱤᱧ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱴᱮᱞᱤᱯᱨᱚᱢᱯᱴᱟᱨ᱾ ᱴᱮᱞᱤᱯᱨᱚᱢᱯᱴᱟᱨ ᱫᱚ ᱵᱮᱥᱤ ᱫᱚ ᱯᱮᱰ ᱠᱚᱠᱚ ᱞᱟᱹᱭᱟ, ᱡᱮᱢᱚᱱ ᱱᱳᱴᱵᱩᱠ ᱠᱚ ᱛᱟᱦᱮᱱᱟ ᱵᱟᱝ ᱢᱳᱵᱟᱭᱤᱞ ᱨᱮ, ᱚᱸᱰᱮ ᱦᱚᱸ ᱚᱞ ᱜᱟᱱᱚᱜᱼᱟ᱾ ᱟᱫᱚ ᱚᱱᱟ ᱥᱟᱢᱟᱝ ᱨᱮ ᱢᱤᱫᱴᱟᱝ ᱛᱮ ᱧᱮᱞ ᱦᱩᱭᱩᱜᱼᱟ ᱢᱮᱱ ᱢᱮᱱ ᱚᱯᱥᱮᱱᱥ, ᱟᱨ ᱢᱤᱫᱴᱤᱡ ᱨᱮ ᱚᱱᱟ ᱢᱳᱵᱟᱭᱤᱞ ᱨᱮ ᱨᱮᱠᱚᱨᱰ ᱦᱩᱭᱩᱜᱼᱟ᱾ ᱛᱚ ᱱᱚᱣᱟ ᱫᱚ ᱢᱤᱫᱴᱟᱝ ᱞᱳ ᱯᱨᱟᱭᱤᱥ ᱨᱮᱭᱟᱜ ᱤᱧ ᱩᱫᱩᱜ ᱟᱯᱮ ᱠᱟᱱᱟ ᱡᱮ ᱛᱤᱱᱟᱹᱜ ᱜᱟᱱ ᱫᱟᱢ ᱦᱩᱭ ᱫᱟᱲᱮᱭᱟᱜᱼᱟ᱾ ᱢᱟᱱᱮ ᱟᱞᱟᱫᱟ ᱛᱮ ᱥᱠᱨᱤᱱ ᱛᱟᱦᱮᱱᱟ ᱟᱨᱠᱤ, ᱚᱱᱟ ᱟᱵᱚ ᱡᱮ ᱥᱢᱟᱨᱴ ᱯᱷᱳᱱ ᱠᱟᱱᱟ ᱱᱚᱣᱟ ᱛᱮᱦᱚᱸ ᱜᱟᱱᱚᱜᱼᱟ, ᱛᱚ ᱠᱤᱱᱛᱩ ᱚᱱᱟ ᱯᱷᱞᱮᱠᱥᱤᱵᱚᱞ ᱞᱟᱹᱜᱤᱫ ᱛᱮ ᱟᱞᱟᱫᱟ ᱛᱮ ᱥᱠᱨᱤᱱ ᱠᱚ ᱦᱟᱛᱟᱣᱟ, ᱡᱮ ᱱᱚᱣᱟ ᱠᱷᱚᱱ ᱥᱠᱨᱤᱱ ᱠᱟᱛᱮ ᱚᱱᱟ ᱠᱮᱢᱮᱨᱟ ᱥᱟᱢᱟᱝ ᱨᱮ ᱛᱟᱦᱮᱱᱟ, ᱚᱱᱟ ᱧᱮᱞ ᱠᱟᱛᱮ ᱵᱚ ᱨᱚᱲ ᱫᱟᱲᱮᱭᱟᱜ ᱢᱟ᱾ ᱱᱚᱜᱼᱚᱭ ᱡᱮᱢᱚᱱ 5000 ᱨᱮᱭᱟᱜ ᱠᱟᱱᱟ, ᱡᱮᱢᱚᱱ ᱯᱮ ᱠᱤᱨᱤᱧ ᱫᱟᱲᱮᱭᱟᱜᱼᱟ, 3000 ᱨᱮᱭᱟᱜ ᱠᱟᱱᱟ, ᱟᱹᱰᱤ ᱩᱛᱟᱹᱨ ᱚᱱᱠᱟ ᱢᱮᱱᱟᱜᱼᱟ, ᱡᱮᱢᱚᱱ ᱨᱮ ᱠᱤᱨᱤᱧ ᱨᱮᱭᱟᱜ ᱫᱟᱲᱮ ᱢᱮᱱᱟᱜᱼᱟ᱾ ᱨᱤᱢᱳᱴ ᱫᱚ ᱩᱱᱠᱩ ᱜᱮᱠᱚ ᱮᱢᱟ᱾ ᱛᱚ ᱢᱳᱵᱟᱭᱤᱞ ᱨᱤᱢᱳᱴ ᱫᱚ ᱚᱠᱟ ᱨᱮᱯᱮ ᱧᱟᱢᱟ? ᱢᱳᱵᱟᱭᱤᱞ ᱨᱤᱢᱳᱴ ᱫᱚ ᱠᱤᱨᱤᱧ ᱞᱮᱠᱷᱟᱱ ᱜᱮ ᱧᱟᱢᱚᱜᱼᱟ, ᱵᱟᱝ ᱫᱚ ᱵᱟᱝ, ᱚᱱᱞᱟᱭᱤᱱ ᱥᱟᱭᱤᱴ ᱨᱮ ᱪᱟᱞᱟᱣ ᱠᱟᱛᱮ᱾ ᱛᱚ ᱢᱤᱫᱴᱟᱝ ᱤᱧ ᱩᱫᱩᱜ ᱟᱯᱮ ᱠᱟᱱᱟ ᱛᱤᱱᱟᱹᱜ ᱜᱟᱱ ᱫᱟᱢ ᱦᱩᱭ ᱫᱟᱲᱮᱭᱟᱜᱼᱟ, ᱯᱨᱟᱭᱤᱥ ᱦᱩᱭ ᱫᱟᱲᱮᱭᱟᱜᱼᱟ᱾ ᱱᱚᱜᱼᱚᱭ ᱡᱮᱢᱚᱱ 3000 ᱨᱮᱭᱟᱜ ᱢᱤᱫᱴᱤᱧ ᱧᱟᱢ ᱠᱟᱫᱟ, ᱛᱚ ᱚᱱᱟᱧ ᱧᱮᱞ ᱞᱮᱜᱮ ᱚᱠᱟᱭᱮᱱᱟ᱾ ᱛᱷᱚᱲᱟ ᱠᱟᱹᱴᱤᱡ ᱪᱚᱴ ᱞᱮᱜᱮ, ᱵᱟᱠᱷᱟᱡ ᱥᱠᱨᱤᱱ ᱨᱮ ᱵᱟᱝ ᱦᱤᱡᱩᱜ ᱠᱟᱱᱟ᱾ ᱱᱚᱜᱼᱚᱭ ᱢᱤᱫᱴᱮᱡ ᱡᱮᱴᱟ ᱢᱳᱵᱟᱭᱤᱞ ᱨᱮᱠᱚ ᱯᱷᱤᱴ ᱠᱟᱫᱟ, ᱧᱮᱞ ᱯᱮ, 3000᱾ ᱚᱱᱟ ᱫᱚ ᱦᱩᱭᱩᱜ ᱠᱟᱱᱟ ᱴᱮᱞᱤᱯᱨᱚᱢᱯᱴᱟᱨ ᱨᱮᱭᱟᱜ ᱰᱤᱥ ᱠᱟᱱᱟ, ᱢᱮᱱ ᱢᱟᱱᱮ ᱰᱤᱵᱷᱟᱭᱤᱥ ᱠᱟᱱᱟ ᱟᱨᱠᱤ᱾ ᱛᱚ ᱱᱚᱣᱟ ᱫᱚ ᱟᱢᱮᱨᱤᱠᱟ ᱨᱮᱭᱟᱜ ᱥᱟᱭᱤᱴ ᱦᱮᱡ ᱠᱟᱱᱟ, ᱛᱚ ᱧᱮᱞ ᱯᱮ, ᱪᱷᱚᱵᱤ ᱨᱮᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱫᱚ ᱵᱷᱤᱥᱟ, master card, UPI, net banking ᱛᱮᱢ ᱚᱨᱰᱟᱨ ᱫᱟᱲᱮᱭᱟᱜᱼᱟ ᱚᱱᱞᱟᱭᱤᱱ᱾ ᱟᱜᱮ ᱯᱚᱭᱥᱟ ᱯᱮᱰ ᱦᱩᱭᱩᱜᱼᱟ, ᱢᱟᱱᱮ ᱮᱠᱟᱞᱛᱮ ᱟᱢᱮᱨᱤᱠᱟ ᱨᱮ ᱠᱤᱨᱤᱧ ᱦᱩᱭᱩᱜᱼᱟ᱾ ᱱᱚᱣᱟ ᱫᱚ ᱡᱟᱠ ᱢᱤᱫᱴᱟᱝ ᱩᱫᱩᱜ ᱞᱟᱹᱜᱤᱫ ᱛᱤᱧ ᱵᱚᱞᱚ ᱞᱮᱱᱟ, ᱠᱤᱨᱤᱧ ᱨᱮᱭᱟᱜ ᱤᱪᱪᱷᱟᱹ ᱫᱚ ᱵᱟᱹᱱᱩᱜᱼᱟ, ᱡᱟᱥᱴ ᱩᱫᱩᱜ ᱟᱯᱮ ᱜᱮ ᱚᱱᱞᱟᱭᱤᱱ ᱥᱟᱭᱤᱴ ᱨᱮ ᱛᱤᱱᱟᱹᱜ ᱜᱟᱱ ᱫᱟᱢ ᱦᱩᱭ ᱫᱟᱲᱮᱭᱟᱜᱼᱟ᱾ ᱛᱚ ᱢᱟ ᱛᱟᱦᱚᱞᱮ ᱱᱚᱣᱟ ᱵᱷᱤᱰᱤᱭᱳ ᱫᱚ ᱱᱩᱱᱟᱹᱜ ᱜᱮ, ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾ ᱟᱨ ᱦᱩᱭᱩᱜ ᱠᱟᱱᱟ ᱴᱮᱞᱤᱢᱤᱴᱟᱨ ᱫᱚ ᱵᱮᱥᱤᱨ ᱵᱷᱟᱜᱽ ᱡᱟᱦᱟᱸᱭ ᱮᱝᱠᱟᱨ ᱠᱚ ᱠᱟᱱᱟ ᱠᱚ ᱩᱱᱠᱩ ᱜᱮᱠᱚ ᱵᱮᱵᱚᱦᱟᱨᱟ᱾ ᱡᱮᱢᱚᱱ ᱥᱤᱱᱮᱢᱟ ᱰᱟᱭᱞᱚᱜᱽ ᱥᱚᱢᱚᱭ ᱠᱚ ᱵᱮᱵᱚᱦᱟᱨᱟ, ᱡᱟᱛᱮ ᱩᱱᱠᱩ ᱢᱮᱱ ᱢᱮᱱ ᱡᱤᱱᱤᱥ ᱠᱟᱛᱷᱟ ᱠᱚ ᱨᱚᱲ ᱫᱟᱲᱮᱭᱟᱜ ᱢᱟ, ᱢᱮᱱ ᱢᱮᱱ ᱴᱚᱯᱤᱠ ᱠᱚ ᱥᱟᱵ ᱫᱚᱦᱚ ᱫᱟᱲᱮᱭᱟᱜ ᱢᱟ᱾